ᱟᱹᱰᱤ ᱦᱚᱲ ᱜᱮ ᱯᱷᱮᱥᱵᱩᱠ, ᱴᱩᱭᱴᱟᱨ ᱥᱮ ᱮᱢᱟᱱ ᱥᱳᱥᱟᱞ ᱢᱤᱰᱤᱭᱟ ᱠᱚᱨᱮ ᱟᱹᱣᱲᱤ ᱴᱟᱭᱤᱢ ᱵᱚᱱ ᱯᱟᱥᱟ᱾ ᱢᱮᱱᱠᱷᱟᱱ ᱤᱱᱟᱹ ᱴᱟᱭᱤᱢ ᱜᱮ ᱡᱩᱫᱤ ᱥᱚᱴᱷᱤᱠ ᱡᱟᱭᱜᱟ ᱨᱮᱵᱚᱱ ᱞᱟᱜᱟᱣ, ᱛᱚᱵᱮ ᱤᱱᱴᱟᱨᱱᱮᱴ ᱠᱷᱚᱱ ᱦᱚᱸ ᱢᱤᱫᱴᱮᱱ ᱵᱷᱟᱹᱜᱤ ᱨᱳᱡᱽᱜᱟᱨ ᱵᱚᱱ ᱠᱚᱨᱟᱣ ᱫᱟᱲᱮᱭᱟᱜᱼᱟ᱾ ᱞᱤᱜᱟᱞᱤ ᱵᱷᱟᱵᱮ ᱪᱤᱠᱟᱛᱮ ᱱᱮᱴ ᱠᱷᱚᱱ ᱵᱚᱱ ᱨᱳᱡᱽᱜᱟᱨᱟ, ᱱᱤᱭᱟᱹ ᱵᱷᱤᱰᱤᱭᱳ ᱨᱮᱫᱚ ᱚᱱᱟᱜᱤᱧ ᱞᱟᱹᱭ ᱟᱵᱚᱱᱟ᱾ ᱟᱭᱢᱟ ᱥᱟᱭᱤᱴ ᱠᱚᱜᱮ ᱢᱮᱱᱟᱜᱼᱟ, ᱡᱟᱦᱟᱸ ᱠᱚ ᱠᱷᱚᱱ ᱵᱷᱟᱹᱜᱤ ᱴᱟᱠᱟ ᱨᱳᱡᱽᱜᱟᱨ ᱡᱩᱛᱩᱜᱼᱟ᱾ ᱢᱮᱱᱠᱷᱟᱱ ᱛᱤᱦᱤᱧ ᱫᱚ ᱡᱚᱛᱚ ᱠᱷᱚᱱ ᱥᱚᱦᱚᱡ ᱥᱟᱭᱤᱴ ᱠᱚᱜᱮᱧ ᱞᱟᱹᱭ ᱟᱵᱚᱱᱟ, ᱡᱟᱦᱟᱸ ᱠᱷᱚᱱ ᱠᱚᱢ ᱥᱚᱢᱚᱭ ᱨᱮ ᱠᱚᱢ ᱠᱟᱹᱢᱤᱛᱮ ᱟᱹᱰᱤ ᱥᱚᱦᱚᱡ ᱛᱮ ᱨᱳᱡᱽᱜᱟᱨ ᱡᱩᱛᱩᱜᱼᱟ᱾ ᱯᱟᱹᱦᱤᱞ ᱫᱚ ᱦᱩᱭᱩᱜ ᱠᱟᱱᱟ ᱤᱭᱩᱴᱤᱭᱩᱵᱽ᱾ ᱚᱱᱞᱟᱭᱤᱱ ᱠᱷᱚᱱᱟᱜ ᱠᱟᱹᱣᱰᱤ ᱨᱳᱡᱽᱜᱟᱨ ᱨᱮᱭᱟᱜ ᱡᱚᱛᱚ ᱠᱷᱚᱱ ᱥᱚᱦᱚᱡ ᱯᱚᱱᱛᱷᱟ ᱫᱚ ᱦᱩᱭᱩᱜ ᱠᱟᱱᱟ ᱤᱭᱩᱴᱤᱭᱩᱵᱽ᱾ ᱤᱱᱴᱟᱨᱱᱮᱴ ᱫᱩᱱᱤᱭᱟᱹ ᱨᱮ 10 ᱜᱚᱴᱮᱱ ᱯᱚᱯᱩᱞᱟᱨ ᱣᱮᱵᱥᱟᱭᱤᱴ ᱢᱩᱫᱽᱨᱮ ᱢᱤᱫᱴᱮᱱ ᱫᱚ ᱦᱩᱭᱩᱜ ᱠᱟᱱᱟ ᱱᱤᱭᱟᱹ ᱤᱭᱩᱴᱤᱭᱩᱵᱽ᱾ ᱤᱪᱪᱷᱟ ᱛᱟᱦᱮᱸ ᱞᱮᱱᱠᱷᱟᱱ ᱠᱚᱢ ᱥᱚᱢᱚᱭ ᱨᱮ ᱠᱚᱢ ᱚᱵᱷᱤᱜᱽᱜᱚᱛᱟ ᱥᱟᱞᱟᱜ ᱦᱚᱸ ᱪᱟᱸᱫᱚ ᱯᱤᱪᱷᱟᱹ ᱵᱷᱟᱹᱜᱤ ᱨᱳᱡᱽᱜᱟᱨ ᱜᱟᱱᱚᱜᱼᱟ ᱱᱤᱭᱟᱹ ᱤᱭᱩᱴᱤᱭᱩᱵᱽ ᱠᱷᱚᱱ᱾ ᱱᱤᱭᱟᱹ ᱞᱟᱹᱜᱤᱫ ᱛᱮ ᱡᱩᱛ ᱥᱟᱺᱦᱤᱡᱟᱜ ᱵᱷᱟᱹᱜᱤ ᱵᱷᱤᱰᱤᱭᱳ ᱠᱚ ᱟᱯᱞᱳᱰ ᱦᱩᱭᱩᱜᱼᱟ ᱤᱭᱩᱴᱤᱭᱩᱵᱽ ᱨᱮ᱾ ᱵᱷᱤᱰᱤᱭᱳ ᱨᱟᱠᱟᱵ ᱞᱟᱹᱜᱤᱫ ᱥᱮ ᱱᱮᱴ ᱠᱚᱨᱟᱣ ᱞᱟᱹᱜᱤᱫ ᱢᱤᱫᱴᱮᱱ ᱥᱢᱟᱨᱴᱯᱷᱳᱱ ᱛᱟᱦᱮᱸ ᱞᱮᱱᱠᱷᱟᱱ ᱜᱮ ᱦᱩᱭᱩᱜᱼᱟ᱾ ᱢᱮᱱᱠᱷᱟᱱ ᱫᱤᱥᱟᱹ ᱫᱚᱦᱚᱭ ᱦᱩᱭᱩᱜᱼᱟ, ᱡᱟᱦᱟᱸᱭᱟᱜ ᱵᱷᱤᱰᱤᱭᱳ ᱠᱚ ᱱᱚᱠᱚᱞ ᱥᱮ ᱠᱚᱯᱤ ᱠᱟᱛᱮ ᱮᱠᱫᱚᱢ ᱜᱮ ᱮᱢ ᱵᱟᱝ ᱜᱟᱱᱚᱜᱼᱟ, ᱵᱟᱝᱠᱷᱟᱱ ᱤᱭᱩᱴᱤᱭᱩᱵᱽ ᱮᱠᱟᱣᱩᱱᱴ ᱜᱮ ᱵᱚᱱᱫᱚ ᱫᱟᱲᱮᱭᱟᱜᱼᱟ᱾ ᱱᱤᱡᱮᱛᱮ ᱨᱟᱠᱟᱵᱟᱜ ᱱᱤᱡᱮᱨᱟᱜ ᱵᱷᱤᱰᱤᱭᱳ ᱠᱚᱜᱮ ᱟᱯᱞᱳᱰ ᱦᱩᱭᱩᱜᱼᱟ᱾ ᱫᱚᱥᱟᱨ ᱫᱚ ᱦᱩᱭᱩᱜ ᱠᱟᱱᱟ ᱵᱞᱚᱜᱤᱝ᱾ ᱜᱩᱜᱚᱞ ᱵᱞᱚᱜᱟᱨ ᱥᱮ ᱣᱟᱨᱰᱯᱨᱮᱥ ᱠᱷᱚᱱᱟᱜ ᱵᱞᱚᱜ ᱵᱮᱱᱟᱣ ᱠᱟᱛᱮ ᱚᱸᱰᱮ ᱠᱷᱚᱱ ᱦᱚᱸ ᱵᱷᱟᱹᱜᱤ ᱨᱳᱡᱽᱜᱟᱨ ᱜᱟᱱᱚᱜᱼᱟ᱾ ᱵᱞᱚᱜ ᱫᱚ ᱦᱩᱭᱩᱜ ᱠᱟᱱᱟ ᱯᱷᱨᱤ ᱣᱮᱵᱥᱟᱭᱤᱴ᱾ ᱢᱮᱱᱠᱷᱟᱱ ᱠᱷᱟᱹᱞᱤ ᱵᱞᱚᱜ ᱠᱷᱩᱞᱟᱹᱣ ᱠᱟᱛᱮ ᱦᱚᱸ ᱵᱟᱝ ᱦᱩᱭᱩᱜᱼᱟ, ᱚᱱᱟ ᱠᱚᱱᱴᱤᱱᱤᱭᱩ ᱪᱟᱞᱟᱣ ᱤᱫᱤ ᱦᱩᱭᱩᱜᱼᱟ᱾ ᱟᱢᱟᱜ ᱡᱟᱦᱟᱸ ᱥᱟᱵᱡᱮᱠᱴ ᱤᱫᱤ ᱠᱟᱛᱮ ᱵᱷᱟᱹᱜᱤ ᱚᱵᱷᱤᱜᱽᱜᱚᱛᱟ ᱢᱮᱱᱟᱜ ᱛᱟᱢᱟ, ᱚᱱᱟ ᱞᱤᱭᱟᱹ ᱫᱷᱟᱨᱟᱵᱟᱦᱤᱠ ᱟᱢᱟᱜ ᱵᱞᱚᱜ ᱨᱮᱢ ᱚᱞ ᱤᱫᱤ ᱞᱮᱠᱷᱟᱱ ᱜᱮ ᱦᱩᱭᱩᱜᱼᱟ᱾ ᱟᱢ ᱡᱟᱦᱟᱸ ᱚᱞ ᱚᱯᱚᱞᱮᱢ ᱠᱚᱨᱟᱣᱟ, ᱚᱱᱟ ᱡᱩᱫᱤ ᱤᱭᱩᱱᱤᱠ ᱟᱨ ᱚᱸᱰᱮ ᱠᱷᱚᱱᱟᱜ ᱡᱟᱦᱟᱱᱟᱜ ᱵᱟᱰᱟᱭ ᱛᱮᱭᱟᱜ ᱛᱟᱦᱮᱱ, ᱛᱚᱵᱮ ᱚᱵᱚᱥᱥᱳᱭ ᱟᱢᱟᱜ ᱵᱞᱚᱜ ᱨᱮ ᱵᱷᱤᱡᱤᱴᱟᱨ ᱠᱚ ᱡᱟᱹᱥᱛᱤᱜᱼᱟ ᱟᱨ ᱠᱚᱢ ᱥᱚᱢᱚᱭ ᱨᱮᱜᱮ ᱤᱱᱠᱟᱢ ᱨᱮᱭᱟᱜ ᱵᱷᱟᱹᱜᱤ ᱥᱩᱡᱳᱜᱽ ᱵᱮᱱᱟᱜᱼᱟ᱾ ᱛᱮᱥᱟᱨ ᱫᱚ ᱦᱩᱭᱩᱜ ᱠᱟᱱᱟ ᱮᱯᱷᱤᱞᱤᱭᱮᱴ ᱢᱟᱨᱠᱮᱴᱤᱝ᱾ ᱮᱯᱷᱤᱞᱤᱭᱮᱴ ᱫᱚ ᱦᱩᱭᱩᱜ ᱠᱟᱱᱟ ᱤᱱᱴᱟᱨᱱᱮᱴ ᱛᱮ ᱮᱢᱟᱱ ᱛᱮᱭᱟᱜ ᱯᱨᱚᱰᱟᱠᱴ ᱠᱚ ᱨᱮᱭᱟᱜ ᱮᱰᱵᱷᱮᱴᱟᱭᱤᱡᱽᱢᱮᱱᱴ ᱠᱚᱨᱟᱣ᱾ ᱟᱵᱚ ᱵᱟᱰᱟᱭ ᱜᱮᱭᱟᱵᱚᱱ, ᱚᱱᱞᱟᱭᱤᱱ ᱛᱮ ᱱᱟᱦᱟᱜ ᱡᱩᱜᱽ ᱨᱮᱫᱚ ᱡᱚᱛᱚ ᱞᱮᱠᱟᱱᱟᱜ ᱯᱨᱚᱰᱟᱠᱴ ᱠᱚᱜᱮ ᱧᱟᱢᱚᱜ ᱠᱟᱱᱟ᱾ ᱮᱯᱷᱤᱞᱤᱭᱮᱴ ᱢᱟᱨᱠᱮᱴᱤᱝ ᱨᱮᱫᱚ ᱚᱱᱟ ᱠᱚ ᱯᱨᱚᱰᱟᱠᱴ ᱨᱮᱭᱟᱜ ᱞᱤᱝᱠ ᱥᱮᱭᱟᱨ ᱦᱩᱭᱩᱜᱼᱟ ᱟᱨ ᱚᱱᱟ ᱞᱤᱝᱠ ᱨᱮ ᱠᱞᱤᱠ ᱯᱟᱲᱟᱣ ᱞᱮᱱᱠᱷᱟᱱ ᱥᱮ ᱟᱢᱟᱜ ᱞᱤᱝᱠ ᱦᱚᱛᱮᱛᱮ ᱡᱟᱦᱟᱸᱭ ᱚᱱᱟ ᱯᱨᱚᱰᱟᱠᱴ ᱠᱚ ᱠᱤᱨᱤᱧ, ᱛᱚᱵᱮ ᱚᱸᱰᱮ ᱠᱷᱚᱱ ᱯᱟᱨᱥᱮᱱᱴᱮᱡᱽ ᱧᱟᱢᱚᱜᱼᱟ᱾ ᱮᱢᱟᱡᱚᱱ, ᱯᱷᱞᱤᱯᱠᱟᱨᱴ, ᱥᱱᱮᱯᱰᱤᱞ ᱞᱮᱠᱟᱱ ᱟᱭᱢᱟ ᱠᱳᱢᱯᱟᱱᱤ ᱠᱚᱜᱮ ᱢᱮᱱᱟᱜ ᱠᱚᱣᱟ, ᱡᱟᱦᱟᱸᱭ ᱫᱚ ᱯᱷᱨᱤ ᱛᱮ ᱮᱯᱷᱤᱞᱤᱭᱮᱴ ᱢᱟᱨᱠᱮᱴᱤᱝ ᱠᱚᱨᱟᱣ ᱨᱮᱭᱟᱜ ᱥᱩᱡᱳᱜᱽ ᱠᱚ ᱮᱢᱚᱜᱼᱟ᱾ ᱱᱤᱭᱟᱹ ᱠᱚ ᱪᱷᱟᱲᱟ ᱦᱚᱸ ᱟᱭᱢᱟ ᱯᱚᱱᱛᱷᱟ ᱛᱮ ᱤᱱᱴᱟᱨᱱᱮᱴ ᱥᱮ ᱚᱱᱞᱟᱭᱤᱱ ᱛᱮ ᱤᱱᱠᱟᱢ ᱠᱚᱨᱟᱣ ᱜᱟᱱᱚᱜᱼᱟ᱾ ᱯᱚᱨᱮ ᱛᱮᱭᱟᱜ ᱵᱷᱤᱰᱤᱭᱳ ᱠᱚᱨᱮ ᱚᱱᱟ ᱠᱚᱫᱚ ᱞᱟᱹᱭ ᱥᱚᱫᱚᱨ ᱟᱵᱚᱱᱟ᱾ ᱟᱨ ᱤᱭᱩᱴᱤᱭᱩᱵᱽ, ᱵᱞᱚᱜ, ᱮᱯᱷᱤᱞᱤᱭᱮᱴ ᱪᱤᱠᱟ ᱠᱚ ᱠᱚᱨᱟᱣᱟ, ᱚᱱᱟ ᱠᱚᱦᱚᱸ ᱢᱤᱫ ᱢᱤᱫ ᱛᱮ ᱯᱚᱨᱮ ᱛᱮᱭᱟᱜ ᱵᱷᱤᱰᱤᱭᱳ ᱨᱮ ᱢᱟᱰᱮᱨ ᱢᱟᱪᱷᱟᱛᱮᱧ ᱞᱟᱹᱭ ᱯᱟᱥᱱᱟᱣ ᱟᱵᱚᱱᱟ ᱟᱨᱤᱧ ᱩᱫᱩᱜ ᱥᱚᱫᱚᱨ ᱟᱵᱚᱱᱟ᱾ ᱟᱭᱢᱟ ᱦᱚᱲ ᱜᱮ ᱢᱮᱱᱟᱜ ᱠᱚᱣᱟ ᱡᱟᱦᱟᱸᱭ ᱫᱚ ᱱᱚᱝᱠᱟ ᱠᱟᱛᱮ ᱚᱱᱞᱟᱭᱤᱱ ᱛᱮ ᱪᱟᱸᱫᱚ ᱯᱤᱪᱷᱟᱹ ᱟᱹᱰᱤ ᱵᱮᱥ ᱛᱮ ᱠᱟᱹᱣᱰᱤ ᱠᱚ ᱨᱳᱡᱽᱜᱟᱨ ᱮᱫᱟ᱾ ᱱᱤᱭᱟᱹ ᱠᱚ ᱯᱚᱱᱛᱷᱟ ᱡᱟᱦᱟᱸᱧ ᱞᱟᱹᱭ ᱠᱮᱫᱟ, ᱚᱱᱟ ᱠᱚᱫᱚ ᱥᱟᱱᱟᱢ ᱜᱮ ᱞᱤᱜᱟᱞ ᱜᱮᱭᱟ᱾ ᱢᱩᱪᱟᱹᱫ ᱨᱮᱫᱚ ᱱᱤᱭᱟᱹᱜᱤᱧ ᱢᱮᱱᱟ, ᱱᱤᱭᱟᱹ ᱵᱷᱤᱰᱤᱭᱳ ᱞᱟᱛᱟᱨ ᱨᱮ ᱧᱮᱞ ᱛᱟᱵᱚᱱ ᱯᱮ ᱢᱤᱫᱴᱮᱱ ᱟᱨᱟᱜ ᱵᱳᱛᱟᱢ ᱢᱮᱱᱟᱜᱼᱟ, ᱚᱱᱟᱨᱮ ᱠᱞᱤᱠ ᱠᱟᱛᱮ ᱱᱤᱭᱟᱹ ᱮᱵᱷᱮᱱ ᱛᱟᱨᱟᱥ ᱪᱮᱱᱮᱞ ᱥᱟᱵᱥᱠᱨᱟᱭᱤᱵ ᱟᱜ ᱛᱟᱵᱚᱱ ᱯᱮ ᱟᱨ ᱚᱱᱟ ᱜᱷᱟᱱᱴᱤ ᱨᱮᱦᱚᱸ ᱠᱞᱤᱠ ᱟᱜ ᱛᱟᱵᱚᱱ ᱯᱮ᱾ ᱛᱚᱵᱮ ᱦᱟᱯᱮᱱ ᱫᱤᱱ ᱨᱮ ᱡᱟᱦᱟᱸ ᱵᱷᱤᱰᱤᱭᱳ ᱠᱚᱞᱮ ᱟᱯᱞᱳᱰᱟ, ᱚᱱᱟ ᱨᱮᱭᱟᱜ ᱱᱳᱴᱤᱯᱷᱤᱠᱮᱥᱚᱱ ᱥᱚᱸᱜᱮ ᱛᱮᱜᱮ ᱪᱟᱞᱟᱣ ᱟᱵᱚᱱᱟ᱾ ᱟᱨ ᱡᱚᱛᱚ ᱠᱷᱚᱱ ᱯᱟᱹᱦᱤᱞ ᱨᱮ ᱮᱢᱟᱱ ᱛᱮᱭᱟᱜ ᱥᱟᱵᱡᱮᱠᱴ ᱤᱫᱤ ᱠᱟᱛᱮ ᱟᱭᱢᱟ ᱞᱮᱠᱟᱱᱟᱜ ᱵᱟᱰᱟᱭ ᱛᱮᱭᱟᱜ ᱠᱟᱛᱷᱟ ᱵᱚᱱ ᱵᱟᱰᱟᱭ ᱧᱟᱢ ᱫᱟᱲᱮᱭᱟᱜᱼᱟ᱾ ᱞᱟᱭᱤᱠ ᱟᱨ ᱠᱚᱢᱮᱱᱴ ᱛᱮ ᱟᱯᱮ ᱥᱟᱱᱟᱢ ᱠᱚᱣᱟᱜ ᱜᱚᱲᱚ ᱫᱟᱲᱮ ᱞᱮ ᱧᱟᱢ ᱞᱮᱠᱷᱟᱱ ᱱᱚᱝᱠᱟ ᱜᱮ ᱦᱟᱯᱮᱱ ᱫᱤᱱ ᱨᱮ ᱱᱟᱱᱟ ᱦᱩᱱᱟᱹᱨ ᱵᱷᱤᱰᱤᱭᱳ ᱠᱚᱞᱮ ᱩᱫᱩᱜ ᱥᱚᱫᱚᱨ ᱟᱯᱮᱭᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾